ᱦᱮᱞᱳ ᱜᱟᱛᱮ ᱠᱚ, ᱡᱚᱛᱚ ᱠᱚ ᱥᱮᱛᱟᱜ ᱡᱚᱦᱟᱨ᱾ ᱟᱨ ᱱᱤᱛᱚᱜ ᱦᱮᱡ ᱠᱟᱹᱱᱟᱹᱧ ᱪᱷᱟᱫᱽ ᱥᱮᱫ, ᱟᱨ ᱥᱮᱛᱟᱜ ᱥᱮᱛᱟᱜ ᱤᱧ ᱫᱤᱥᱟᱹ ᱠᱮᱫᱟ ᱤᱧᱟᱹᱜ ᱩᱢᱮᱨ ᱧᱮᱞ ᱟᱫᱷᱟᱨ ᱛᱤᱧ ᱵᱩᱡᱽ ᱠᱮᱫᱟ᱾ ᱟᱨ ᱛᱮᱦᱮᱧ ᱦᱩᱫᱤᱥ ᱠᱮᱫᱟ ᱪᱮᱫᱟᱜ ᱵᱟᱝ ᱤᱧ ᱦᱚᱸ ᱥᱟᱱᱟᱢ ᱦᱚᱲᱤᱧ ᱞᱟᱹᱭ ᱟᱠᱚᱣᱟ, ᱤᱧ ᱨᱮᱱ ᱥᱟᱵᱥᱠᱨᱟᱭᱵᱟᱨ ᱠᱚ ᱟᱨ ᱫᱤᱥᱚᱢ ᱦᱚᱲ ᱡᱟᱦᱟᱸ ᱛᱤᱱᱟᱹᱜ ᱠᱚ ᱧᱮᱞ ᱠᱟᱱ ᱵᱷᱤᱭᱩᱣᱟᱨ ᱠᱚ᱾ ᱟᱨ ᱛᱮᱦᱮᱧ ᱦᱩᱫᱤᱥ ᱮᱫᱟ ᱵᱚᱞᱮ ᱴᱟᱭᱤᱢ, ᱡᱟᱦᱟᱱᱟᱜ ᱡᱚᱛᱚ ᱠᱷᱚᱱ ᱡᱟᱹᱥᱛᱤ ᱠᱤᱢᱛᱤ ᱪᱤᱡᱽ ᱪᱮᱫ ᱠᱟᱱᱟ? ᱢᱤᱫᱴᱮᱱ ᱴᱟᱭᱤᱢ ᱠᱟᱱᱟ ᱜᱟᱛᱮ ᱠᱚ᱾ ᱡᱮᱢᱚᱱ ᱴᱟᱭᱤᱢ ᱪᱮᱫ ᱞᱮᱠᱟ ᱪᱟᱞᱟᱜᱼᱟ, ᱟᱫᱚ ᱚᱱᱠᱟ ᱜᱮ ᱟᱢᱟᱜ ᱩᱢᱮᱨ ᱦᱚᱸ ᱪᱟᱵᱟᱜᱼᱟ ᱟᱨ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱟᱭᱚᱢ ᱛᱮ ᱠᱷᱟᱹᱞᱤ ᱯᱟᱪᱷᱛᱟᱣᱟ ᱪᱷᱟᱲᱟ ᱪᱮᱫ ᱦᱚᱸ ᱵᱟᱝ ᱧᱟᱢᱚᱜᱼᱟ᱾ ᱦᱮᱸ ᱜᱟᱛᱮ ᱠᱚ, ᱚᱱᱟᱜᱮ ᱤᱧ ᱫᱩᱧ ᱢᱮᱱᱫᱟ᱾ ᱡᱮᱞᱮᱠᱟ ᱢᱤᱫᱴᱮᱡ ᱮᱠᱡᱟᱢᱯᱚᱞ ᱤᱧ ᱮᱢ ᱠᱮᱵᱚᱱᱟ, ᱡᱮ ᱢᱤᱫᱴᱮᱡ ᱯᱮᱯᱟᱨ ᱜᱮ, ᱱᱤᱭᱩᱡᱽ ᱯᱮᱯᱟᱨ, ᱥᱮᱛᱟᱜ ᱥᱮᱛᱟᱜ ᱚᱱᱟᱜᱮ ᱢᱤᱫᱴᱮᱡ ᱪᱮᱫ ᱧᱟᱢᱚᱜᱼᱟ? 10 ᱴᱟᱠᱟ ᱛᱮ ᱧᱟᱢᱚᱜᱼᱟ ᱢᱤᱫᱴᱮᱡ ᱨᱮ᱾ ᱟᱨ ᱡᱩᱫᱤ ᱚᱱᱟᱜᱮ ᱟᱹᱭᱩᱵ ᱞᱮᱱᱠᱷᱟᱱ ᱪᱮᱫ ᱞᱮᱠᱟ, ᱪᱮᱫ ᱚᱱᱟ ᱫᱚᱨ ᱛᱤᱱᱟᱹᱜ ᱛᱟᱦᱮᱱᱟ? 10 ᱴᱟᱠᱟ ᱠᱤᱞᱳ ᱜᱮ ᱧᱟᱢᱚᱜᱼᱟ, ᱠᱤᱞᱳ ᱛᱮ ᱧᱟᱢᱚᱜᱼᱟ᱾ ᱟᱨ ᱱᱤᱛᱚᱜ ᱥᱮᱛᱟᱜ ᱨᱮ ᱪᱮᱫ ᱞᱮᱠᱟ? ᱢᱤᱫᱴᱮᱡ ᱯᱤᱥ ᱨᱮ 10 ᱴᱟᱠᱟ᱾ ᱦᱮᱸ ᱜᱟᱛᱮ, ᱚᱱᱠᱟ ᱜᱮ ᱥᱚᱢᱚᱭ ᱨᱮᱭᱟᱜ ᱢᱤᱫᱴᱮᱱ, ᱥᱚᱢᱚᱭ ᱨᱮᱭᱟᱜ ᱛᱮ ᱟᱞᱟᱜᱽ ᱟᱞᱟᱜᱽ ᱠᱟᱱᱟ᱾ ᱟᱢᱟᱜ ᱥᱚᱢᱚᱭ ᱪᱮᱫ ᱠᱟᱱᱟ, ᱩᱱ ᱡᱚᱠᱷᱚᱱ ᱩᱱᱟᱹᱜ ᱮᱢ ᱫᱟᱢᱚᱜᱼᱟ, ᱟᱨ ᱛᱤᱱᱟᱹᱜ ᱦᱤᱡᱩᱜ ᱠᱟᱱ ᱥᱚᱢᱚᱭ ᱨᱮ ᱪᱮᱫ ᱫᱟᱢ ᱢᱮᱱᱟᱜ ᱛᱟᱢᱟ᱾